ᱱᱤᱭᱟᱹ ᱫᱷᱟᱹᱨᱛᱤ ᱨᱮ ᱱᱤᱛ ᱫᱷᱟᱹᱵᱤᱡ ᱨᱮ ᱛᱤᱱᱟᱹᱜ ᱦᱚᱲ ᱵᱟᱧᱪᱟᱣ ᱢᱮᱱᱟᱜ ᱵᱚᱱᱟ, ᱩᱱᱟᱹᱜ ᱦᱚᱲ ᱜᱮ ᱛᱤᱱᱟᱹᱜ ᱜᱟᱱ ᱱᱟᱣᱟ ᱥᱟᱞ ᱦᱤᱡᱩᱜᱼᱟ, ᱩᱱᱟᱹᱜ ᱜᱟᱱ ᱜᱮ 1 ᱡᱟᱱᱩᱣᱟᱨᱤ ᱦᱤᱡᱩᱜᱚᱜᱼᱟ᱾ ᱟᱨ ᱱᱚᱣᱟ 1 ᱡᱟᱱᱩᱣᱟᱨᱤ ᱡᱚᱛᱚ ᱦᱚᱲ ᱜᱮ ᱚᱠᱚᱭ ᱫᱚ ᱨᱟᱹᱥᱠᱟᱹ ᱛᱮᱵᱚᱱ ᱢᱟᱱᱟᱣᱟ, ᱚᱠᱚᱭ ᱫᱚ ᱤᱛᱤᱦᱟᱥ ᱫᱤᱥᱟᱹ ᱠᱟᱛᱮ ᱵᱚᱱ ᱢᱟᱱᱟᱣᱟ᱾ ᱛᱤᱦᱤᱧ ᱚᱱᱠᱟ ᱜᱮ 1 ᱡᱟᱱᱩᱣᱟᱨᱤ 2025 ᱠᱟᱱᱟ᱾ ᱟᱨ ᱱᱚᱣᱟ ᱨᱮ ᱚᱠᱚᱭ ᱫᱚ ᱯᱟᱥᱮ ᱟᱹᱰᱤ ᱨᱟᱹᱥᱠᱟᱹ ᱯᱮ ᱢᱟᱱᱟᱣ ᱠᱮᱫᱟ, ᱚᱠᱚᱭ ᱫᱚ ᱯᱟᱥᱮ ᱟᱹᱰᱤ ᱡᱚᱢ ᱧᱩ ᱟᱛᱮ ᱯᱮ ᱢᱟᱱᱟᱣ ᱮᱫᱟ, ᱚᱠᱚᱭ ᱫᱚ ᱚᱠᱟ ᱞᱮᱠᱟ ᱯᱤᱠᱱᱤᱠ ᱠᱚ ᱢᱮᱱᱮᱫ ᱠᱟᱱ ᱯᱤᱠᱱᱤᱠ ᱯᱮ ᱢᱟᱱᱟᱣ ᱮᱫᱟ᱾ ᱢᱮᱱᱠᱷᱟᱱ ᱱᱚᱣᱟ ᱥᱚᱸᱜᱮ ᱛᱮ 1 ᱡᱟᱱᱩᱣᱟᱨᱤ ᱪᱮᱫ ᱠᱟᱱᱟ, ᱚᱱᱟ ᱫᱚ ᱵᱟᱰᱟᱭ ᱟᱹᱰᱤ ᱞᱟᱹᱠᱛᱤ ᱠᱟᱱᱟ᱾ ᱢᱮᱱ ᱠᱟᱣᱫᱟ ᱠᱚ, ᱢᱟᱱᱮ ᱨᱟᱹᱥᱠᱟᱹ ᱟᱨ ᱥᱩᱠ ᱨᱮᱭᱟᱜ ᱫᱚ ᱤᱛᱤᱦᱟᱥ ᱫᱚ ᱵᱟᱝ ᱚᱞᱚᱜᱚᱜᱼᱟ᱾ ᱦᱳᱭ, ᱢᱟᱱᱮ ᱥᱩᱠ ᱟᱨ ᱨᱟᱹᱥᱠᱟᱹ ᱨᱮᱭᱟᱜ ᱫᱚ ᱤᱛᱤᱦᱟᱥ ᱫᱚ ᱵᱟᱝ ᱚᱞᱚᱜᱚᱜᱼᱟ᱾ ᱫᱩᱠ ᱟᱨ ᱠᱚᱥᱴᱚ ᱚᱠᱟᱨᱮ ᱢᱮᱱᱟᱜᱼᱟ, ᱤᱛᱤᱦᱟᱥ ᱫᱚ ᱚᱱᱟᱜᱮ ᱚᱞᱚᱜᱚᱜᱼᱟ᱾ ᱢᱮᱱᱠᱷᱟᱱ ᱮᱱᱛᱮ ᱨᱮᱦᱚᱸ ᱟᱵᱚ ᱟᱹᱫᱤᱵᱟᱹᱥᱤ ᱠᱚᱣᱟᱜ ᱤᱫᱤ ᱠᱟᱛᱮ ᱥᱮ ᱵᱟᱝ ᱥᱟᱱᱛᱟᱲ ᱠᱚᱣᱟᱜ ᱤᱫᱤ ᱠᱟᱛᱮ ᱟᱵᱚ ᱵᱷᱟᱨᱚᱛ ᱨᱮᱭᱟᱜ ᱤᱛᱤᱦᱟᱥ ᱨᱮᱫᱚ ᱟᱹᱰᱤ ᱜᱟᱱ ᱜᱮ ᱵᱟᱹᱱᱩᱜᱼᱟ᱾ ᱚᱱᱠᱟᱜᱮ ᱱᱚᱣᱟ ᱛᱤᱦᱤᱧ ᱡᱮ 1 ᱡᱟᱱᱩᱣᱟᱨᱤ ᱡᱟᱦᱟᱸ ᱠᱟᱞᱟ ᱫᱤᱵᱚᱥ ᱵᱚᱱ ᱢᱟᱱᱟᱣᱮᱫ ᱠᱟᱱ ᱟᱹᱫᱤᱵᱟᱹᱥᱤ ᱠᱚ, ᱱᱚᱣᱟ ᱦᱚᱸ ᱱᱚᱝᱠᱟ ᱜᱮ ᱵᱷᱟᱨᱚᱛ ᱨᱮᱭᱟᱜ ᱤᱛᱤᱦᱟᱥ ᱨᱮ ᱚᱞ ᱵᱟᱹᱱᱩᱜᱼᱟ ᱥᱮ ᱪᱷᱟᱯᱟ ᱦᱚᱸ ᱵᱟᱹᱱᱩᱜᱼᱟ᱾ ᱩᱱ ᱚᱠᱛᱮ ᱨᱮ, ᱢᱮᱱᱫᱚ 1 ᱡᱟᱱᱩᱣᱟᱨᱤ 1948 ᱥᱟᱞ ᱨᱮᱭᱟᱜ ᱡᱟᱦᱟᱸ ᱫᱚ ᱠᱷᱟᱨᱥᱟᱣᱟ ᱜᱩᱞᱤᱠᱟᱸᱰ ᱨᱮᱭᱟᱜ ᱠᱟᱛᱷᱟ ᱜᱮ ᱤᱧ ᱫᱚᱧ ᱥᱚᱫᱚᱨᱮᱫ ᱠᱟᱱᱟ᱾ ᱠᱷᱟᱨᱥᱟᱣᱟ ᱜᱩᱞᱤᱠᱟᱸᱰ ᱟᱹᱰᱤ ᱫᱩᱠ ᱨᱮᱭᱟᱜ ᱠᱟᱛᱷᱟ ᱛᱟᱦᱮᱸ ᱠᱟᱱᱟ, ᱟᱹᱰᱤ ᱠᱚᱥᱴᱚ ᱨᱮᱭᱟᱜ ᱠᱟᱛᱷᱟ ᱛᱟᱦᱮᱸ ᱠᱟᱱᱟ, ᱟᱨ ᱱᱚᱣᱟ ᱨᱮ ᱟᱹᱰᱤ ᱜᱟᱱ ᱟᱹᱫᱤᱵᱟᱹᱥᱤ ᱠᱚᱣᱟᱜ ᱡᱤᱣᱤ ᱦᱚᱸ ᱪᱟᱞᱟᱣ ᱟᱠᱟᱱᱟ᱾ ᱤᱛᱤᱦᱟᱥ ᱨᱮ ᱟᱯᱮ ᱯᱮ ᱯᱟᱲᱦᱟᱣ ᱟᱠᱟᱜᱼᱟ ᱡᱮ ᱡᱟᱞᱤᱭᱟᱱᱣᱟᱞᱟᱵᱟᱜᱽ ᱦᱚᱛᱛᱟᱠᱟᱱᱰ, ᱡᱟᱞᱤᱭᱟᱱᱣᱟᱞᱟ ᱦᱚᱛᱛᱟᱠᱟᱱᱰ ᱪᱮᱫ ᱞᱮᱠᱟᱛᱮ ᱦᱩᱭᱱᱟ, ᱪᱮᱫ ᱞᱮᱠᱟᱨᱮ ᱦᱩᱭᱱᱟ, ᱟᱨ ᱚᱠᱚᱭᱮ ᱠᱚᱨᱟᱣ ᱞᱮᱫᱟ? ᱢᱟᱭᱠᱮᱞ ᱰᱟᱭᱟᱨᱰ ᱱᱮᱛᱨᱤᱛᱛᱚ ᱛᱮ, ᱡᱟᱦᱟᱸ ᱫᱚ ᱵᱨᱤᱴᱤᱥ ᱨᱮᱱ ᱢᱤᱫᱴᱮᱱ ᱥᱟᱥᱚᱱᱠᱚᱨᱛᱟᱭ ᱛᱟᱦᱮᱸ ᱠᱟᱱ ᱢᱟᱭᱠᱮᱞ ᱰᱟᱭᱟᱨᱰ, ᱩᱱᱤᱭᱟᱜ ᱱᱮᱛᱨᱤᱛᱛᱚ ᱛᱮ ᱡᱟᱞᱤᱭᱟᱱᱣᱟᱞᱟᱵᱟᱜᱽ ᱦᱚᱛᱛᱟᱠᱟᱱᱰ ᱦᱩᱭ ᱞᱮᱱᱟ᱾ ᱱᱚᱣᱟ ᱡᱟᱞᱤᱭᱟᱱᱣᱟᱞᱟᱵᱟᱜᱽ ᱦᱚᱛᱛᱟᱠᱟᱱᱰ ᱨᱮᱭᱟᱜ ᱤᱛᱤᱦᱟᱥ ᱵᱳᱭ ᱨᱮᱦᱚᱸ ᱞᱟᱹᱴᱩ ᱞᱟᱹᱴᱩ ᱚᱠᱠᱷᱚᱨ ᱛᱮ ᱪᱷᱟᱯᱟ ᱢᱮᱱᱟᱜᱼᱟ, ᱟᱨ ᱡᱚᱛᱚ ᱦᱚᱲ ᱜᱮ ᱱᱚᱣᱟ ᱯᱮ ᱵᱟᱰᱟᱭᱟ, ᱚᱞᱚᱜ ᱯᱟᱲᱦᱟᱜ ᱦᱚᱲ ᱠᱚᱫᱚ᱾ ᱢᱮᱱᱠᱷᱟᱱ ᱱᱚᱜᱼᱚᱭ 1 ᱡᱟᱱᱩᱣᱟᱨᱤ 1948 ᱥᱟᱞ, ᱡᱟᱦᱟᱸ ᱫᱚ ᱠᱷᱟᱨᱥᱟᱣᱟ ᱜᱩᱞᱤᱠᱟᱸᱰ ᱨᱮ, ᱱᱚᱣᱟ ᱡᱟᱞᱤᱭᱟᱱᱣᱟᱞᱟᱵᱟᱜᱽ ᱦᱚᱛᱛᱟᱠᱟᱱᱰ ᱠᱷᱚᱱ ᱦᱚᱸ ᱟᱹᱰᱤ ᱢᱟᱨᱟᱝ ᱤᱛᱤᱦᱟᱥ ᱛᱮᱭᱟᱨᱚᱜ ᱨᱮᱭᱟᱜ ᱠᱟᱛᱷᱟ ᱠᱟᱱᱟ, ᱢᱮᱱᱠᱷᱟᱱ ᱤᱛᱤᱦᱟᱥ ᱨᱮ ᱢᱤᱫᱴᱟᱝ ᱚᱠᱠᱷᱚᱨ ᱦᱚᱸ ᱵᱟᱹᱱᱩᱜᱼᱟ᱾ ᱢᱟᱨᱟᱝ ᱪᱮᱫᱟᱜ? 15 ᱟᱜᱚᱥᱴ 1947 ᱥᱟᱞ ᱨᱮ ᱟᱵᱚᱣᱟᱜ ᱵᱷᱟᱨᱚᱛ ᱫᱤᱥᱚᱢ ᱥᱟᱹᱫᱷᱤᱱᱚᱜ ᱠᱟᱱᱟ, ᱟᱨ ᱤᱱᱟᱹ 5 ᱢᱟᱹᱦᱱᱟᱹ ᱛᱟᱭᱚᱢ ᱠᱷᱟᱡ ᱜᱮ, ᱤᱱᱟᱹ 5 ᱢᱟᱹᱦᱱᱟᱹ ᱛᱟᱭᱚᱢ ᱠᱷᱟᱡ ᱜᱮ 1 ᱡᱟᱱᱩᱣᱟᱨᱤ 1948 ᱥᱟᱞ ᱨᱮᱜᱮ ᱱᱚᱣᱟ ᱠᱷᱟᱨᱥᱟᱣᱟ ᱜᱩᱞᱤᱠᱟᱸᱰ ᱮᱦᱚᱵ ᱮᱱᱟ᱾ ᱩᱱ ᱚᱠᱛᱮ ᱨᱮᱱ ᱯᱨᱚᱫᱷᱟᱱ ᱢᱚᱱᱛᱨᱤ ᱵᱟᱹᱧ ᱫᱤᱥᱟᱹᱭᱮᱫ ᱠᱟᱱᱟ, ᱢᱮᱱᱠᱷᱟᱱ ᱥᱚᱨᱫᱟᱨ ᱵᱚᱞᱞᱚᱵᱷ ᱵᱷᱟᱭ ᱯᱟᱴᱮᱞ ᱜᱮ ᱯᱟᱞᱮᱱ ᱮ ᱛᱟᱦᱮᱸ ᱠᱟᱱᱟ, ᱱᱩᱭ ᱜᱮ ᱛᱟᱦᱮᱸ ᱠᱟᱱᱟᱭ᱾ ᱟᱨ ᱩᱲᱤᱥᱥᱟ ᱥᱚᱨᱠᱟᱨ ᱦᱚᱸᱭ ᱵᱮᱱᱟᱣ ᱥᱟᱹᱛ ᱟᱠᱟᱱ ᱛᱟᱦᱮᱱᱟ᱾ ᱱᱚᱰᱮᱱᱟᱜ ᱞᱟᱹᱲᱦᱟᱹᱭ ᱨᱮᱭᱟᱜ ᱠᱟᱨᱚᱱ ᱫᱚ ᱦᱟᱸᱜ ᱱᱚᱰᱮ ᱠᱷᱚᱱ ᱜᱮ ᱮᱦᱚᱵᱚᱜ ᱠᱟᱱᱟ᱾ ᱱᱚᱜᱼᱚᱭ ᱵᱷᱟᱨᱚᱛ ᱦᱚᱸ ᱟᱡᱟᱫ ᱟᱠᱟᱱᱟ, ᱤᱛᱤᱦᱟᱥ ᱨᱮ ᱵᱟᱝ ᱚᱞ ᱟᱠᱟᱱᱟ, ᱱᱚᱣᱟ ᱫᱚ ᱟᱹᱰᱤ, ᱢᱟᱱᱮ ᱟᱵᱚ ᱠᱚ ᱮᱲᱮ ᱟᱠᱟᱫ ᱵᱚᱱᱟ᱾ ᱟᱵᱚᱣᱟᱜ ᱢᱟ ᱫᱩᱠ ᱨᱮᱭᱟᱜ ᱠᱟᱛᱷᱟ ᱠᱟᱱ ᱜᱮ, ᱢᱮᱱᱠᱷᱟᱱ ᱠᱚ ᱮᱲᱮ ᱟᱠᱟᱫ ᱵᱚᱱᱟ᱾ ᱟᱨ ᱪᱮᱫᱟᱜ ᱠᱚ ᱮᱲᱮ ᱟᱠᱟᱫ ᱵᱚᱱᱟ, ᱚᱱᱟ ᱢᱟᱯᱮ ᱵᱩᱡᱷᱟᱹᱣ ᱧᱟᱢᱮᱫ ᱠᱟᱱ ᱜᱮᱭᱟ᱾ ᱠᱟᱨᱚᱱ ᱤᱛᱤᱦᱟᱥ ᱫᱚ ᱚᱞ ᱠᱚᱫᱚ ᱵᱨᱟᱦᱢᱚᱱ ᱠᱚᱜᱮ ᱠᱚ ᱛᱟᱦᱮᱸ ᱠᱟᱱᱟ, ᱟᱨ ᱩᱱᱠᱩ ᱜᱮ ᱟᱠᱚᱣᱟᱜ ᱤᱛᱤᱦᱟᱥ, ᱫᱤᱠᱩ ᱠᱚᱜᱮ ᱠᱚ ᱛᱟᱦᱮᱸ ᱠᱟᱱᱟ, ᱟᱨ ᱩᱱᱠᱩ ᱜᱮ ᱟᱠᱚᱣᱟᱜ ᱤᱛᱤᱦᱟᱥ ᱟᱠᱚ ᱠᱚ ᱚᱞ ᱟᱠᱟᱫᱼᱟ᱾ ᱵᱟᱲᱟᱭᱟᱠᱚ ᱡᱮ ᱟᱹᱫᱤᱵᱟᱹᱥᱤ ᱠᱚᱣᱟᱜ ᱤᱛᱤᱦᱟᱥ ᱞᱟᱹᱴᱩ ᱞᱟᱹᱴᱩ ᱚᱠᱠᱷᱚᱨ ᱛᱮᱵᱚᱱ ᱚᱞᱟ ᱟᱨ ᱰᱷᱮᱨ ᱰᱷᱮᱨ ᱵᱚᱱ ᱚᱞᱟ, ᱛᱟᱦᱞᱮ ᱱᱩᱠᱩ ᱟᱹᱫᱤᱵᱟᱹᱥᱤ ᱛᱩᱞᱩᱡ ᱵᱟᱝ ᱵᱚᱱ ᱫᱟᱲᱮᱭᱟᱜᱼᱟ᱾ ᱪᱮᱫᱟᱜ ᱥᱮ ᱱᱩᱠᱩ ᱠᱟᱱ ᱜᱮᱭᱟ ᱠᱚ ᱵᱷᱟᱨᱚᱛ ᱫᱤᱥᱚᱢ ᱨᱮᱱ, ᱱᱚᱣᱟ ᱥᱤᱧ ᱚᱛ ᱫᱤᱥᱚᱢ ᱨᱮᱱ ᱢᱩᱞᱵᱟᱥᱤ ᱟᱨ ᱟᱥᱞᱤ ᱟᱹᱫᱤᱵᱟᱹᱥᱤ ᱠᱟᱱᱟ ᱠᱚ᱾ ᱟᱹᱫᱤᱵᱟᱹᱥᱤ ᱠᱟᱱᱟ ᱠᱚ, ᱱᱚᱣᱟ ᱵᱷᱟᱨᱚᱛ ᱫᱤᱥᱚᱢ ᱨᱮᱱ ᱟᱥᱚᱞ ᱦᱚᱲ ᱠᱟᱱᱟ ᱠᱚ, ᱢᱟᱹᱞᱤᱠ ᱠᱟᱱᱟ ᱠᱚ, ᱵᱷᱟᱨᱚᱛ ᱨᱮᱱ ᱢᱟᱹᱞᱤᱠ ᱠᱟᱱᱟ ᱠᱚ ᱱᱩᱠᱩ ᱟᱹᱫᱤᱵᱟᱹᱥᱤ ᱠᱚᱜᱮ, ᱥᱟᱱᱛᱟᱲ ᱠᱚᱜᱮ᱾ ᱚᱱᱟᱛᱮ ᱱᱩᱠᱩ ᱵᱨᱟᱦᱢᱚᱱ ᱠᱚ ᱟᱨ ᱱᱩᱠᱩ ᱫᱤᱠᱩ ᱠᱚ ᱟᱹᱫᱤᱵᱟᱹᱥᱤ ᱠᱚᱣᱟᱜ, ᱫᱚᱞᱤᱛ ᱠᱚᱣᱟᱜ, ᱥᱟᱱᱛᱟᱲ ᱠᱚᱣᱟᱜ ᱤᱛᱤᱦᱟᱥ ᱵᱟᱠᱚ ᱚᱞ ᱟᱠᱟᱫᱼᱟ᱾ ᱚᱱᱟᱛᱤᱧ ᱢᱮᱱᱮᱫ ᱠᱟᱱᱟ, ᱡᱩᱣᱟᱹᱱ ᱠᱚ, ᱛᱮᱦᱮᱧ ᱚᱱᱠᱟᱱᱟᱜ ᱥᱚᱯᱚᱛ ᱦᱟᱛᱟᱣ ᱯᱮ, ᱚᱱᱠᱟᱱᱟᱜ ᱥᱚᱯᱚᱛ ᱦᱟᱛᱟᱣ ᱯᱮ, ᱟᱨ ᱩᱱᱟᱹᱜ ᱠᱟᱴᱷᱟᱢ ᱯᱟᱲᱦᱟᱜ ᱯᱮ, ᱩᱱᱟᱹᱜ ᱟᱸᱴ ᱯᱟᱲᱦᱟᱜ ᱯᱮ ᱡᱮ ᱥᱠᱩᱞ ᱨᱮ ᱵᱟᱠᱚ ᱵᱚᱞᱚ ᱦᱚᱪᱚᱣᱟᱭ ᱠᱟᱱ ᱛᱟᱦᱮᱱᱚᱜ ᱵᱤ ᱟᱨ ᱟᱢᱵᱮᱫᱠᱟᱨ, ᱛᱟᱦᱚᱸ ᱩᱱᱤ ᱯᱟᱲᱦᱟᱣ ᱮᱱᱟᱭ᱾ ᱡᱚᱢ ᱧᱩ ᱞᱟᱹᱜᱤᱫ ᱴᱟᱠᱟ ᱯᱚᱭᱥᱟ ᱵᱟᱝ ᱛᱟᱦᱮᱸ ᱠᱟᱱᱟ, ᱮᱱᱨᱮᱦᱚᱸ ᱵᱤᱫᱮᱥ ᱨᱮ ᱪᱟᱞᱟᱣ ᱠᱟᱛᱮ ᱯᱟᱲᱦᱟᱣ ᱮᱱᱟ ᱟᱨ ᱩᱱᱤ ᱥᱚᱝᱵᱤᱫᱷᱟᱱ ᱨᱮᱱ ᱚᱫᱷᱭᱚᱠᱥ ᱵᱮᱱᱟᱣ ᱮᱱᱟ, ᱥᱚᱝᱵᱤᱫᱷᱟᱱᱮ ᱵᱮᱱᱟᱣ ᱠᱮᱫᱟ᱾ ᱚᱱᱠᱟ ᱯᱟᱲᱦᱟᱜ ᱛᱟᱵᱚᱱ ᱯᱮ ᱛᱮᱦᱮᱧ, ᱚᱱᱠᱟ ᱥᱚᱯᱚᱛ ᱛᱟᱵᱚᱱ ᱯᱮ, ᱚᱞᱚᱜ ᱯᱟᱲᱦᱟᱜ ᱯᱟᱹᱴᱷᱩᱣᱟᱹ ᱠᱚ, ᱚᱞᱚᱜ ᱯᱟᱲᱦᱟᱜ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ᱾ ᱫᱮᱞᱟ ᱵᱚᱱ ᱪᱟᱞᱟᱣ ᱞᱮᱱᱜᱮ ᱢᱩᱫᱽᱫᱟ ᱠᱟᱛᱷᱟ ᱨᱮ᱾ ᱱᱚᱜᱼᱚᱭ ᱛᱮᱦᱮᱧ 1 ᱡᱟᱱᱩᱣᱟᱨᱤ 1948 ᱥᱟᱞ ᱨᱮ ᱡᱟᱦᱟᱸ ᱠᱷᱟᱨᱥᱟᱣᱟ ᱜᱩᱞᱤ ᱠᱟᱱᱰ ᱦᱩᱭᱮᱱ, ᱱᱚᱣᱟ ᱨᱮᱭᱟᱜ ᱠᱟᱨᱚᱱ ᱫᱚ ᱪᱮᱫ ᱛᱟᱦᱮᱸ ᱠᱟᱱᱟ ᱟᱨ ᱪᱮᱫᱟᱜ ᱦᱩᱭᱮᱱᱟ? ᱠᱟᱨᱚᱱ ᱫᱚ ᱱᱚᱝᱠᱟ ᱛᱟᱦᱮᱸ ᱠᱟᱱᱟ ᱱᱟᱦᱟᱜ, ᱢᱤᱫᱴᱮᱱ ᱦᱟᱹᱴᱤᱭᱟᱹ ᱛᱟᱦᱮᱸ ᱠᱟᱱᱟ ᱚᱸᱰᱮ, ᱚᱱᱟ ᱫᱚ ᱥᱟᱯᱛᱟᱦᱤᱠ ᱦᱟᱹᱴᱤᱭᱟᱹ ᱛᱟᱦᱮᱸ ᱠᱟᱱᱟ ᱜᱩᱨᱩᱵᱟᱨ ᱦᱤᱞᱳᱜ, ᱟᱨ ᱱᱚᱣᱟ ᱥᱟᱯᱛᱟᱦᱤᱠ ᱦᱟᱹᱴᱤᱭᱟᱹ ᱨᱮᱜᱮ ᱡᱟᱣᱨᱟ ᱨᱮᱭᱟᱜ ᱠᱟᱛᱷᱟ ᱛᱟᱦᱮᱸ ᱠᱟᱱᱟ᱾ ᱵᱷᱟᱨᱚᱛ ᱦᱚᱸ ᱥᱟᱹᱫᱷᱤᱱ ᱴᱷᱤᱠ ᱟᱠᱟᱱ ᱛᱟᱦᱮᱱᱟ, ᱟᱨ ᱱᱟᱛᱮ ᱵᱤᱦᱟᱨ ᱟᱨ ᱱᱟᱛᱮ ᱩᱲᱤᱥᱥᱟ ᱱᱚᱝᱠᱟ ᱫᱚ ᱦᱟᱹᱴᱤᱧ ᱟᱠᱟᱱ ᱛᱟᱦᱮᱱᱟ᱾ ᱱᱚᱣᱟ ᱛᱟᱞᱟᱨᱮ ᱟᱹᱫᱤᱵᱟᱹᱥᱤ ᱠᱚ ᱠᱷᱩᱥᱤ ᱵᱟᱝ ᱠᱚ ᱛᱟᱦᱮᱸ ᱞᱮᱱᱟ᱾ ᱩᱱᱠᱩ ᱩᱲᱤᱥᱥᱟ ᱨᱮᱦᱚᱸ ᱛᱟᱦᱮᱱᱚᱜ ᱵᱟᱝ ᱠᱚ ᱠᱩᱥᱤᱭᱟᱜ ᱠᱟᱱᱟ ᱟᱨ ᱵᱤᱦᱟᱨ ᱟᱱᱰᱟᱨ ᱨᱮ ᱛᱟᱦᱮᱱᱚᱜ ᱨᱮᱭᱟᱜ ᱠᱩᱥᱤ ᱦᱚᱸ ᱵᱟᱝ ᱠᱚ ᱠᱩᱥᱤᱭᱟᱜ ᱠᱟᱱ ᱛᱟᱦᱮᱱᱚᱜᱼᱟ᱾ ᱚᱱᱟ ᱞᱮᱠᱟᱛᱮ ᱟᱵᱚᱨᱮᱱ ᱡᱚᱭᱯᱟᱞ ᱥᱤᱝ ᱢᱩᱱᱰᱟ ᱡᱟᱦᱟᱸ ᱢᱮᱱᱟᱭᱟ, ᱱᱩᱭᱟᱜ ᱱᱮᱛᱨᱤᱛᱛᱚ ᱛᱮ ᱡᱷᱟᱲᱠᱷᱚᱸᱰ ᱟᱱᱫᱳᱞᱚᱱ ᱠᱚ ᱠᱷᱚᱡᱽ ᱮᱱᱟ᱾ ᱢᱟᱱᱮ ᱟᱹᱫᱤᱵᱟᱹᱥᱤᱭᱟᱜ ᱢᱤᱫᱴᱮᱱ ᱟᱞᱟᱫᱟ ᱢᱤᱫᱴᱮᱱ ᱥᱴᱮᱴ ᱦᱩᱭᱩᱜ ᱫᱚᱨᱠᱟᱨᱟ, ᱩᱱᱠᱩ ᱠᱚᱨᱮᱱ ᱢᱤᱫᱴᱮᱱ ᱥᱴᱮᱴ ᱥᱚᱨᱠᱟᱨ ᱦᱩᱭᱩᱜ ᱫᱚᱨᱠᱟᱨᱟ᱾ ᱚᱱᱟ ᱠᱚ ᱠᱷᱟᱹᱛᱤᱨ ᱛᱮ ᱩᱱᱠᱩ ᱠᱚᱣᱟᱜ ᱢᱤᱫᱴᱮᱱ, ᱢᱟᱱᱮ, ᱮᱢᱮᱞᱮ ᱦᱩᱭᱩᱜ ᱫᱚᱨᱠᱟᱨᱟ, ᱩᱱᱠᱩ ᱠᱚᱨᱮᱱ ᱯᱟᱨᱥᱚᱱᱟᱞ ᱯᱟᱨᱴᱤ ᱦᱩᱭᱩᱜ ᱫᱚᱨᱠᱟᱨᱟ, ᱱᱚᱝᱠᱟᱱᱟᱜ ᱜᱩᱱᱟᱹᱱ ᱵᱤᱪᱟᱹᱨ ᱛᱟᱦᱮᱸ ᱠᱟᱱ ᱛᱟᱭᱟ ᱱᱩᱭ ᱡᱚᱭᱯᱟᱞ ᱥᱤᱝ ᱢᱩᱱᱰᱟᱣᱟᱜ᱾ ᱟᱨ ᱚᱱᱠᱟ ᱞᱮᱠᱟ ᱛᱮᱜᱮ ᱱᱚᱣᱟ 1 ᱡᱟᱱᱩᱣᱟᱨᱤ 1948 ᱥᱟᱞ ᱩᱱ ᱦᱤᱞᱳᱜ ᱜᱮ ᱡᱷᱟᱲᱠᱷᱚᱸᱰ ᱨᱮᱭᱟᱜ ᱟᱞᱟᱫᱟ ᱢᱟᱝ ᱫᱚ ᱤᱛᱤᱦᱟᱥ ᱨᱮ ᱥᱚᱫᱚᱨ ᱮᱱᱟ᱾ ᱢᱮᱱᱠᱷᱟᱱ ᱡᱷᱟᱲᱠᱷᱚᱸᱰ ᱟᱞᱟᱫᱟ ᱞᱟᱜᱟᱜᱼᱟ, ᱡᱮ ᱡᱷᱟᱲᱠᱷᱚᱸᱰ ᱨᱟᱡᱽᱡᱚ ᱟᱹᱫᱤᱵᱟᱹᱥᱤ ᱟᱨ ᱥᱟᱱᱛᱟᱲ ᱠᱚ ᱟᱹᱫᱤᱵᱟᱹᱥᱤ ᱠᱚ ᱞᱟᱹᱜᱤᱫ ᱟᱞᱟᱫᱟ ᱥᱴᱮᱴ ᱞᱟᱜᱟᱜᱼᱟ, ᱱᱚᱣᱟ ᱫᱚ ᱟᱨᱦᱚᱸ ᱢᱟᱲᱟᱝ ᱠᱷᱚᱡ ᱜᱮ ᱮᱦᱚᱵ ᱞᱮᱱᱟ᱾ ᱪᱮᱫ ᱞᱮᱠᱟ ᱱᱩᱭ ᱵᱤ ᱟᱨ ᱟᱢᱵᱮᱫᱠᱟᱨ ᱥᱚᱝᱵᱤᱫᱷᱟᱱ ᱵᱮᱱᱟᱣ ᱨᱮ ᱮᱴᱠᱮᱴᱚᱬᱮ ᱪᱮᱫ ᱞᱮᱠᱟ ᱥᱮᱴᱮᱨ ᱤᱫᱤ ᱛᱟᱦᱮᱱᱚᱜᱼᱟ ᱟᱨ ᱟᱹᱰᱤ ᱜᱟᱱ ᱚᱱᱟ ᱨᱤᱡᱟᱨᱵᱷᱮᱥᱚᱱ ᱤᱫᱤ ᱠᱟᱛᱮ ᱩᱱᱤ ᱵᱟᱝ ᱠᱚ ᱫᱚᱦᱚ ᱦᱚᱪᱚᱣᱟᱭ ᱠᱟᱱ ᱛᱟᱦᱮᱱᱟ ᱥᱚᱝᱵᱤᱫᱷᱟᱱ ᱨᱮ, ᱚᱱᱠᱟ ᱜᱮ ᱦᱩᱭ ᱫᱟᱲᱮᱭᱟᱜᱼᱟ ᱡᱚᱭᱯᱟᱞ ᱥᱤᱝ ᱢᱩᱱᱰᱟ ᱦᱚᱸ ᱡᱷᱟᱲᱠᱷᱚᱸᱰ ᱟᱞᱟᱫᱟ ᱨᱟᱡᱽᱡᱚ ᱟᱞᱮ ᱮᱢᱟ ᱞᱮ ᱦᱩᱭᱩᱜᱼᱟ, ᱱᱤᱭᱟᱹ ᱠᱚ, ᱱᱤᱭᱟᱹ ᱠᱚ, ᱱᱤᱭᱟᱹ ᱠᱚ ᱮᱞᱟᱠᱟ ᱫᱚ ᱡᱷᱟᱲᱠᱷᱚᱸᱰ ᱨᱟᱡᱽᱡᱚ ᱠᱟᱱᱟ, ᱟᱞᱮ ᱟᱹᱫᱤᱵᱟᱹᱥᱤᱭᱟᱜ ᱨᱟᱡᱽᱡᱚ ᱵᱮᱱᱟᱣ ᱦᱩᱭᱩᱜᱼᱟ, ᱱᱚᱝᱠᱟ ᱢᱟᱝ ᱮ ᱫᱚᱦᱚ ᱞᱮᱫ ᱜᱮᱭᱟ᱾ ᱦᱩᱭ ᱫᱟᱲᱮᱭᱟᱜᱼᱟ ᱩᱱ ᱥᱚᱢᱚᱭ ᱨᱮᱱ ᱥᱴᱮᱴ ᱥᱚᱨᱠᱟᱨ, ᱩᱱ ᱥᱚᱢᱚᱭ ᱨᱮᱱ ᱱᱮᱥᱱᱟᱞ ᱥᱚᱨᱠᱟᱨ, ᱟᱵᱚᱨᱮᱱ ᱡᱟᱦᱟᱸ ᱫᱚ ᱥᱮᱱᱴᱨᱟᱞ ᱥᱚᱨᱠᱟᱨ ᱛᱟᱦᱮᱸ ᱠᱟᱱᱟ, ᱱᱩᱭ ᱥᱚᱨᱠᱟᱨ ᱦᱚᱸ ᱦᱩᱭ ᱫᱟᱲᱮᱭᱟᱜᱼᱟ ᱡᱚᱭᱯᱟᱞ ᱥᱤᱝ ᱢᱩᱱᱰᱟᱣᱟᱜ ᱠᱟᱛᱷᱟ ᱵᱟᱭ ᱟᱸᱡᱚᱢ ᱞᱮᱜᱼᱟ᱾ ᱛᱚ ᱱᱚᱣᱟ ᱜᱮ ᱛᱟᱦᱮᱸ ᱠᱟᱱᱟ ᱢᱟᱝ, ᱟᱨ ᱱᱚᱣᱟ ᱢᱟᱝ ᱤᱫᱤ ᱠᱟᱛᱮ ᱜᱮ ᱚᱱᱟ ᱥᱟᱯᱛᱟᱦᱤᱠ ᱡᱟᱦᱟᱸ ᱦᱟᱹᱴᱤᱭᱟᱹ ᱛᱟᱦᱮᱸ ᱠᱟᱱᱟ ᱠᱷᱟᱨᱥᱟᱣᱟ ᱨᱮ, ᱚᱸᱰᱮ ᱱᱩᱠᱩ ᱠᱚ ᱡᱟᱣᱨᱟ ᱞᱮᱱᱟ᱾ ᱡᱟᱣᱨᱟ ᱞᱮᱱᱟ ᱠᱚ ᱱᱚᱣᱟ ᱠᱷᱟᱹᱛᱤᱨ ᱛᱮ, ᱪᱟᱞᱟᱜ ᱠᱟᱱ ᱛᱟᱦᱮᱱᱟ ᱠᱚ, ᱡᱟᱦᱟᱸ ᱫᱚ ᱩᱲᱤᱥᱥᱟ ᱨᱮᱱ ᱨᱟᱡᱟᱭ ᱛᱟᱦᱮᱸ ᱠᱟᱱᱟ᱾ ᱩᱲᱤᱥᱥᱟ ᱨᱮᱱ ᱨᱟᱡᱟ, ᱤᱧ ᱦᱟᱸᱜ ᱴᱷᱤᱠ ᱵᱟᱹᱧ ᱫᱤᱥᱟᱹᱭᱮᱫ ᱠᱟᱱᱟ, ᱡᱟᱭᱦᱳᱠ, ᱩᱲᱤᱥᱥᱟ ᱨᱮᱱ ᱨᱟᱡᱟᱭ ᱛᱟᱦᱮᱸ ᱠᱟᱱᱟ, ᱩᱱᱤ ᱴᱷᱮᱱ ᱠᱚ ᱪᱟᱞᱟᱜᱼᱟ ᱟᱨ ᱩᱱᱤ ᱴᱷᱮᱱ ᱱᱚᱣᱟ ᱠᱟᱛᱷᱟ ᱠᱚ ᱫᱚᱦᱚᱭᱟ᱾ ᱟᱨ ᱩᱱᱤ ᱜᱮ ᱱᱟᱦᱟᱜ ᱥᱮᱱᱴᱨᱟᱞ ᱥᱚᱨᱠᱟᱨᱮ ᱞᱟᱹᱭ ᱵᱩᱡᱷᱟᱹᱣ ᱦᱚᱪᱚ ᱫᱟᱲᱮᱣᱟᱭᱟ, ᱥᱮ ᱵᱟᱝ ᱩᱲᱤᱥᱥᱟ ᱥᱚᱨᱠᱟᱨᱮ ᱞᱟᱹᱭ ᱵᱩᱡᱷᱟᱹᱣ ᱦᱚᱪᱚ ᱫᱟᱲᱮᱣᱟᱭᱟ, ᱟᱨ ᱡᱷᱟᱲᱠᱷᱚᱸᱰ ᱥᱚᱨᱠᱟᱨ ᱵᱚᱱ ᱧᱟᱢᱟ᱾ ᱱᱚᱝᱠᱟ ᱜᱮ ᱢᱤᱫᱴᱟᱝ ᱪᱩᱠᱛᱤ ᱠᱚ ᱮᱢ ᱠᱮᱭᱟ, ᱥᱮ ᱪᱩᱠᱛᱤ ᱨᱮᱭᱟᱜ ᱩᱫᱽᱫᱮᱥᱥᱚ ᱠᱟᱛᱮ ᱠᱚ ᱪᱟᱞᱟᱣ ᱞᱮᱱᱟ ᱩᱱᱤ ᱴᱷᱮᱱ᱾ ᱤᱱᱟᱹ ᱛᱟᱞᱟᱨᱮ ᱦᱩᱭ ᱫᱟᱲᱮᱭᱟᱜᱼᱟ ᱩᱲᱤᱥᱥᱟ ᱥᱚᱨᱠᱟᱨ ᱦᱚᱸ ᱥᱮ ᱵᱟᱝ ᱥᱮᱱᱴᱨᱟᱞ ᱥᱚᱨᱠᱟᱨ ᱦᱚᱸ ᱥᱮ ᱵᱟᱝ ᱚᱸᱰᱮᱱᱤᱡ ᱡᱟᱦᱟᱸᱭ ᱠᱚ ᱱᱚᱣᱟ ᱡᱷᱟᱲᱠᱷᱚᱸᱰ ᱮᱢᱚᱜ ᱥᱮ ᱟᱹᱫᱤᱵᱟᱹᱥᱤᱭᱟᱜ ᱢᱤᱫᱴᱮᱱ ᱨᱟᱡᱽᱡᱚ ᱦᱩᱭᱩᱜ ᱢᱟ, ᱥᱴᱮᱴ ᱦᱩᱭᱩᱜ ᱢᱟ, ᱱᱚᱣᱟ ᱵᱟᱠᱚ ᱠᱷᱚᱡᱚᱜ ᱠᱟᱱ ᱛᱟᱦᱮᱱᱟ, ᱩᱱᱠᱩ ᱠᱚ ᱢᱤᱫᱴᱮᱱ ᱫᱟᱜᱽ ᱠᱚ ᱚᱞ ᱟᱠᱟᱫ ᱛᱟᱦᱮᱱᱚᱜᱼᱟ᱾ ᱦᱤᱱᱫᱤ ᱛᱮᱠᱚ ᱢᱮᱱᱟ ᱞᱟᱹᱠᱤᱨ ᱠᱷᱤᱪ ᱠᱮ ᱨᱟᱠᱷᱟ ᱛᱷᱟ᱾ ᱛᱚ ᱩᱱᱠᱩᱣᱟᱜ ᱱᱚᱣᱟ ᱞᱟᱹᱠᱤᱨ ᱡᱮ ᱠᱷᱤᱪ ᱠᱮ ᱨᱟᱠᱷᱟ ᱛᱷᱟ, ᱱᱚᱣᱟ ᱡᱟᱛᱮ ᱵᱟᱝ ᱠᱚ ᱯᱟᱨᱚᱢ, ᱱᱚᱣᱟ ᱫᱟᱜᱽ ᱡᱟᱛᱮ ᱵᱟᱝ ᱠᱚ ᱯᱟᱨᱚᱢ, ᱱᱚᱣᱟ ᱫᱟᱜᱽ ᱡᱟᱛᱮ ᱵᱟᱝ ᱠᱚ ᱯᱟᱨᱚᱢ, ᱟᱨ ᱱᱚᱣᱟ ᱫᱟᱜᱽ ᱠᱚ ᱯᱟᱨᱚᱢ ᱞᱮᱠᱷᱟᱱ ᱜᱮ ᱱᱩᱠᱩ ᱫᱚ ᱜᱩᱞᱤ ᱜᱚᱡ ᱠᱚ ᱦᱩᱭᱩᱜᱼᱟ᱾ ᱩᱱ ᱚᱠᱛᱮ ᱨᱮᱭᱟᱜ ᱢᱤᱫᱴᱮᱱ ᱫᱟ ᱥᱴᱮᱴᱢᱮᱱᱴ ᱤᱝᱞᱤᱥ ᱱᱤᱭᱩᱡᱽ ᱯᱮᱯᱟᱨ ᱩᱱᱤ ᱪᱷᱟᱯᱟ ᱟᱠᱟᱫᱼᱟ, ᱡᱟᱦᱟᱸ ᱫᱚ ᱠᱳᱞᱠᱟᱛᱟ ᱠᱷᱚᱱ ᱪᱷᱟᱯᱟᱜ ᱠᱟᱱ ᱛᱟᱦᱮᱱᱟ ᱩᱱ ᱚᱠᱛᱮ ᱨᱮ, ᱤᱝᱞᱤᱥ ᱛᱮᱭ ᱪᱷᱟᱯᱟ ᱟᱠᱟᱫᱼᱟ᱾ ᱚᱸᱰᱮᱭ ᱞᱟᱹᱭᱮᱫ ᱠᱟᱱᱟ ᱡᱮ 35,000 ᱠᱷᱚᱱ ᱦᱚᱸ ᱰᱷᱮᱨ ᱜᱮ ᱟᱹᱫᱤᱵᱟᱹᱥᱤ ᱠᱚ ᱜᱚᱡ ᱞᱮᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, 35,000 ᱠᱷᱚᱱ ᱦᱚᱸ ᱰᱷᱮᱨ ᱜᱮ ᱟᱹᱫᱤᱵᱟᱹᱥᱤ ᱠᱚ ᱜᱚᱡ ᱞᱮᱱᱟ᱾ ᱟᱨ ᱚᱸᱰᱮ ᱡᱮ ᱢᱤᱫᱴᱮᱱ ᱠᱩᱸᱭᱟᱹ ᱛᱟᱦᱮᱸ ᱠᱟᱱ, ᱠᱩᱧ, ᱚᱸᱰᱮ ᱡᱮ ᱡᱟᱦᱟᱸ ᱫᱟᱜ ᱞᱩ ᱵᱟᱲᱟᱭ ᱞᱟᱹᱜᱤᱫ ᱠᱩᱧ ᱛᱟᱦᱮᱸ ᱠᱟᱱᱟ, ᱟᱹᱰᱤ ᱢᱟᱨᱟᱝ ᱠᱩᱧ ᱛᱟᱦᱮᱸ ᱠᱟᱱᱟ, ᱢᱤᱫᱴᱮᱱ ᱨᱟᱡᱟᱭ ᱛᱟᱦᱮᱸ ᱠᱟᱱᱟ ᱨᱟᱢᱪᱚᱸᱫᱽᱨᱚ ᱥᱤᱝ ᱫᱮᱵᱽ, ᱱᱩᱭ ᱢᱤᱫᱴᱮᱱ ᱨᱟᱡᱟᱭ ᱛᱟᱦᱮᱸ ᱠᱟᱱ, ᱱᱩᱭ ᱨᱟᱡᱟᱣᱟᱜ ᱢᱤᱫᱴᱮᱱ ᱠᱩᱧ ᱛᱟᱦᱮᱸ ᱠᱟᱱᱟ᱾ ᱟᱨ ᱚᱱᱟ ᱠᱩᱧ ᱨᱮ ᱢᱟᱱᱮ ᱞᱟᱹᱲᱦᱟᱹᱭ ᱜᱚᱡ ᱵᱟᱲᱟ ᱠᱟᱛᱮ ᱱᱩᱠᱩ ᱠᱚ ᱡᱟᱦᱟᱸ ᱠᱚ ᱫᱟᱹᱲ ᱛᱮᱠᱚ ᱫᱟᱹᱲ ᱵᱟᱧᱪᱟᱣ ᱠᱮᱫᱟ, ᱚᱠᱚᱭ ᱫᱚ ᱫᱟᱨᱮ ᱠᱚᱨᱮ ᱠᱚ ᱫᱟᱱᱟᱝ ᱮᱱᱟ ᱟᱨ ᱠᱚ ᱵᱟᱧᱪᱟᱣ ᱮᱱᱟ ᱟᱨ ᱠᱚ ᱫᱟᱹᱲ ᱠᱮᱫᱟ, ᱚᱠᱚᱭ ᱠᱚ ᱜᱚᱡ ᱞᱮᱫ ᱠᱚ, ᱟᱫᱷᱟ ᱢᱚᱨᱟ ᱠᱚ ᱜᱚᱡ ᱠᱚ ᱱᱚᱣᱟ ᱠᱩᱧ ᱨᱮᱠᱚ ᱥᱟᱢᱵᱟᱣ ᱠᱮᱫ ᱠᱚᱣᱟ᱾ ᱟᱨ ᱚᱠᱚᱭ ᱫᱚ ᱟᱫᱷᱟ ᱢᱚᱨᱟ ᱦᱚᱸ, ᱟᱫᱷᱟ ᱢᱚᱨᱟ ᱠᱚᱦᱚᱸ ᱟᱫᱷᱟ ᱠᱚ ᱜᱚᱡ ᱟᱠᱟᱱᱟ, ᱚᱠᱚᱭ ᱫᱚᱠᱚ ᱡᱤᱣᱮᱫ ᱧᱚᱜ ᱜᱮᱭᱟ, ᱩᱱᱠᱩ ᱠᱚᱦᱚᱸ ᱦᱟᱥᱟ ᱛᱮᱠᱚ ᱫᱟᱯᱚᱱ ᱠᱮᱫ ᱠᱚᱣᱟ, ᱦᱟᱥᱟ ᱛᱮᱠᱚ ᱮᱥᱮᱫ ᱠᱮᱫ ᱠᱚᱣᱟ᱾ ᱛᱚ ᱱᱚᱜᱼᱚ ᱱᱚᱝᱠᱟ ᱱᱩᱱᱟᱹᱜ ᱢᱟᱱᱮ ᱢᱤᱫᱴᱮᱱ ᱟᱹᱰᱤ ᱢᱟᱱᱮ ᱫᱩᱠ ᱥᱟᱞᱟᱜ ᱛᱮ, ᱢᱤᱫᱴᱮᱱ ᱠᱚᱥᱴᱚ ᱥᱟᱞᱟᱜ ᱛᱮ ᱢᱤᱫᱴᱮᱱ ᱟᱵᱚᱨᱮᱱ ᱟᱹᱫᱤᱵᱟᱹᱥᱤ ᱦᱚᱲ ᱠᱚ ᱜᱚᱡ ᱟᱠᱟᱱᱟ, ᱟᱨ 35,000 ᱦᱚᱲ ᱠᱚ ᱜᱚᱡ ᱟᱠᱟᱱᱟ ᱱᱩᱭ ᱤᱝᱞᱤᱥ ᱯᱮᱯᱟᱨᱟᱜ ᱥᱴᱮᱴᱢᱮᱱᱴ ᱟᱜ ᱠᱟᱛᱷᱟ ᱞᱮᱠᱟᱛᱮ᱾ ᱟᱨ ᱱᱚᱣᱟ ᱤᱫᱤ ᱠᱟᱛᱮ, ᱱᱚᱣᱟ ᱡᱟᱦᱟᱸ ᱫᱚ ᱱᱚᱜᱼᱚᱭ ᱜᱩᱞᱤ ᱠᱚ ᱪᱟᱞᱟᱣ ᱠᱮᱫ, ᱱᱚᱣᱟ ᱫᱚ ᱵᱤᱵᱤᱥᱤ ᱨᱮᱭᱟᱜ ᱢᱤᱫᱴᱮᱱ ᱩᱪᱷᱟᱹᱱ ᱨᱮᱭ ᱢᱮᱱ ᱟᱠᱟᱫᱼᱟ ᱡᱮ ᱩᱲᱤᱥᱥᱟ ᱢᱤᱞᱤᱴᱟᱨᱤ ᱯᱩᱞᱤᱥ ᱡᱟᱦᱟᱸ ᱢᱮᱱᱟᱜ ᱠᱚ, ᱩᱲᱤᱥᱥᱟ ᱢᱤᱞᱤᱴᱟᱨᱤ ᱯᱩᱞᱤᱥ ᱡᱟᱦᱟᱸ ᱠᱚ ᱛᱟᱦᱮᱸ ᱠᱟᱱ, ᱩᱱᱠᱩ ᱠᱚ ᱪᱟᱞᱟᱣ ᱟᱠᱟᱫᱼᱟ, ᱩᱱᱠᱩ ᱵᱚᱱᱫᱩᱠ ᱠᱚ ᱪᱟᱞᱟᱣ ᱟᱠᱟᱫᱼᱟ᱾ ᱟᱨᱦᱚᱸ ᱵᱤᱵᱤᱥᱤ ᱨᱮᱜᱮ ᱢᱤᱫᱴᱮᱱ ᱦᱚᱲ ᱮ ᱞᱟᱹᱭ ᱞᱮᱜᱼᱟ, ᱚᱱᱟ ᱵᱤᱵᱤᱥᱤ ᱨᱮᱜᱮ ᱪᱷᱟᱯᱟᱣ ᱟᱠᱟᱫᱼᱟ ᱠᱚ, ᱞᱟᱹᱭ ᱞᱮᱜᱼᱟ ᱠᱚ ᱱᱚᱣᱟ ᱜᱮ ᱡᱮ ᱩᱱᱤ ᱢᱮᱱᱮᱫ ᱠᱟᱱᱟ ᱡᱮ ᱚᱱᱮ ᱡᱮ ᱞᱟᱹᱠᱤᱨ ᱠᱚ ᱴᱟᱸᱜᱟᱣ ᱟᱠᱟᱫ ᱛᱟᱦᱮᱱᱚᱜ, ᱡᱮ ᱫᱟᱜᱽ ᱠᱚ ᱠᱷᱤᱪᱟᱹᱣ ᱟᱠᱟᱫ ᱛᱟᱦᱮᱱᱚᱜ, ᱫᱟᱜᱽ ᱠᱚ ᱚᱨ ᱟᱠᱟᱫ ᱛᱟᱦᱮᱱᱚᱜ, ᱚᱱᱟ ᱫᱟᱜᱽ ᱠᱚ ᱯᱟᱨᱚᱢ ᱞᱮᱠᱷᱟᱡ ᱜᱮ ᱴᱷᱩ ᱠᱚ ᱦᱩᱭᱩᱜᱼᱟ᱾ ᱱᱚᱣᱟ ᱠᱚ ᱴᱷᱩ ᱠᱮᱫ, ᱚᱠᱚᱭ ᱴᱷᱩ ᱠᱮᱫᱟ? ᱩᱲᱤᱥᱥᱟ ᱢᱤᱞᱤᱴᱟᱨᱤ ᱯᱩᱞᱤᱥ᱾ ᱠᱤᱱᱛᱩ ᱴᱷᱩ ᱴᱷᱩ ᱛᱟᱞᱟᱨᱮ ᱩᱱᱤ ᱦᱚᱲᱮ ᱢᱮᱱ ᱮᱫᱟ ᱡᱮ ᱢᱤᱫᱴᱮᱱ ᱢᱮᱥᱤᱱ ᱜᱟᱱ ᱦᱚᱸᱠᱚ ᱫᱚᱦᱚ ᱟᱠᱟᱫ ᱛᱟᱦᱮᱱᱟ, ᱢᱮᱥᱤᱱ ᱜᱟᱱ ᱦᱚᱸᱠᱚ ᱫᱚᱦᱚ ᱟᱠᱟᱫ ᱛᱟᱦᱮᱱᱟ᱾ ᱱᱚᱜᱼᱚᱭ ᱡᱮ ᱵᱟᱱᱫᱩᱠ ᱪᱟᱞᱟᱣ, ᱜᱩᱞᱤ ᱪᱟᱞᱟᱣ ᱟᱨ ᱱᱚᱜᱼᱚᱭ ᱢᱮᱥᱤᱱ ᱜᱟᱱ ᱫᱚᱦᱚ ᱟᱨ ᱢᱮᱥᱤᱱ ᱜᱟᱱ ᱛᱮ ᱱᱩᱠᱩ ᱦᱚᱲ ᱴᱷᱩ ᱠᱚ, ᱱᱩᱠᱩ ᱦᱚᱲ ᱴᱷᱩ ᱠᱚ, ᱛᱟᱦᱞᱮ ᱱᱤᱭᱟᱹ ᱛᱤᱱᱟᱹᱜ ᱜᱟᱱ ᱯᱨᱤ ᱯᱞᱮᱱᱤᱝ ᱛᱟᱦᱮᱸ ᱠᱟᱱᱟ, ᱟᱹᱰᱤ ᱜᱟᱱ ᱯᱨᱤ ᱯᱞᱮᱱᱤᱝ ᱛᱟᱦᱮᱸ ᱠᱟᱱᱟ᱾ ᱟᱨ ᱢᱤᱫᱴᱮᱱ ᱱᱚᱣᱟ ᱦᱚᱸ ᱠᱟᱛᱷᱟ ᱠᱟᱱᱟ ᱡᱮ ᱡᱚᱭᱯᱟᱞ ᱥᱤᱝ ᱢᱩᱱᱰᱟ ᱠᱳᱱᱳ ᱠᱟᱨᱚᱱ ᱵᱚᱥᱚᱛ ᱛᱮ ᱩᱱᱤ ᱛᱟᱭᱱᱚᱢ ᱟᱠᱟᱱ ᱛᱟᱦᱮᱱᱟ᱾ ᱚᱱᱟ ᱪᱮᱫ ᱠᱟᱨᱚᱱ ᱢᱮᱱᱟᱜᱼᱟ, ᱚᱱᱟ ᱤᱛᱤᱦᱟᱥ ᱨᱮ ᱥᱮ ᱵᱟᱝ ᱵᱤᱜᱽᱜᱟᱯᱚᱱ ᱨᱮ ᱱᱤᱛ ᱦᱟᱹᱵᱤᱡ ᱦᱚᱸ ᱵᱟᱝ ᱧᱟᱢ ᱟᱠᱟᱱᱟ, ᱥᱮ ᱱᱤᱭᱩᱡᱽ ᱵᱟᱞᱟ ᱦᱚᱸ ᱵᱟᱝ ᱠᱚ ᱪᱷᱟᱯᱟ ᱟᱠᱟᱫᱼᱟ, ᱧᱮᱞ ᱵᱟᱲᱟ ᱨᱮ ᱦᱩᱭᱮᱱᱟ᱾ ᱢᱮᱱᱠᱷᱟᱱ ᱡᱚᱭᱯᱟᱞ ᱥᱤᱝ ᱟᱹᱣᱨᱤ ᱥᱮᱴᱮᱨᱚᱜ ᱨᱮᱜᱮ ᱱᱚᱣᱟ ᱜᱩᱞᱤ ᱠᱚ ᱪᱟᱞᱟᱣ ᱠᱮᱫᱟ᱾ ᱦᱩᱭ ᱫᱟᱲᱮᱭᱟᱜᱼᱟ ᱩᱱᱠᱩᱣᱟᱜ ᱯᱨᱤ ᱯᱞᱮᱱᱤᱝ ᱚᱱᱟ ᱜᱮ ᱛᱟᱦᱮᱸ ᱠᱟᱱᱟ ᱡᱮ ᱡᱚᱭᱯᱟᱞ ᱥᱤᱝ ᱢᱩᱱᱰᱟ ᱦᱮᱡ ᱞᱮᱱᱠᱷᱟᱱ ᱫᱚ ᱵᱟᱵᱩᱱ ᱪᱟᱞᱟᱣᱟ, ᱪᱮᱫᱟᱜ ᱥᱮ ᱱᱩᱭ ᱢᱤᱫᱴᱮᱱ ᱟᱹᱰᱤ ᱢᱟᱨᱟᱝ ᱞᱤᱰᱟᱨ ᱦᱚᱲ ᱠᱟᱱᱟᱭ᱾ ᱦᱩᱭ ᱫᱟᱲᱮᱭᱟᱜᱼᱟ ᱱᱚᱝᱠᱟᱱᱟᱜ ᱯᱞᱮᱱᱤᱝ ᱦᱚᱸ ᱛᱟᱦᱮᱸ ᱠᱟᱱᱟ᱾ ᱛᱚ ᱱᱚᱣᱟ ᱵᱟᱲᱟᱭ ᱞᱟᱹᱜᱤᱫ ᱱᱚᱜᱼᱚᱭ ᱠᱷᱟᱨᱥᱟᱣᱟ ᱠᱟᱱᱰ, ᱜᱩᱞᱤ ᱠᱟᱱᱰ, ᱠᱷᱟᱨᱥᱟᱣᱟ ᱜᱩᱞᱤ ᱠᱟᱱᱰ, ᱱᱚᱣᱟ ᱵᱟᱲᱟᱭ ᱞᱟᱹᱜᱤᱫ ᱟᱨᱦᱚᱸ ᱠᱚᱭᱮᱠᱴᱤ ᱵᱟᱨᱭᱟ ᱨᱟᱭᱴᱟᱨ, ᱡᱟᱦᱟᱸ ᱵᱟᱨᱭᱟ ᱚᱱᱚᱞᱤᱭᱟᱹ, ᱱᱩᱠᱤᱱ ᱠᱤᱱ ᱚᱞ ᱟᱠᱟᱫᱼᱟ ᱡᱮ ᱩᱱᱠᱤᱱᱟᱜ ᱵᱳᱭ ᱨᱮ ᱪᱮᱫ ᱞᱮᱠᱟ ᱚᱨᱡᱩᱱ ᱠᱩᱢᱟᱨ ᱥᱤᱝ ᱮ ᱚᱞ ᱟᱠᱟᱫᱼᱟ, ᱱᱩᱭ ᱢᱤᱫᱴᱮᱱ ᱵᱚᱨᱤᱥᱴᱷᱚ, ᱢᱤᱫᱴᱮᱱ ᱟᱹᱰᱤ ᱞᱟᱹᱴᱩ ᱢᱤᱫᱴᱮᱱ ᱯᱚᱛᱨᱤᱠᱟ ᱨᱮᱦᱚᱸ ᱛᱟᱦᱮᱸ ᱠᱟᱱᱟᱭ ᱥᱮ ᱢᱮᱱᱟᱭᱟ᱾ ᱱᱩᱭᱮ ᱚᱞ ᱟᱠᱟᱫᱼᱟ, ᱪᱮᱫ ᱞᱮᱠᱟ ᱚᱨᱡᱩᱱ ᱠᱩᱢᱟᱨ ᱥᱤᱝ ᱮ ᱚᱞ ᱟᱠᱟᱫᱼᱟ, ᱥᱳᱥᱚᱱ ᱢᱤᱫᱴᱮᱡ ᱵᱳᱭ, ᱥᱚᱝᱜᱷᱚᱨᱥ ᱢᱤᱫᱴᱮᱡ ᱵᱳᱭ ᱟᱨ ᱥᱟᱦᱟᱫᱚᱛ, ᱱᱤᱭᱟᱹ ᱯᱮᱭᱟ ᱵᱳᱭ ᱨᱮ ᱯᱟᱲᱦᱟᱣ ᱞᱮᱠᱷᱟᱱ ᱱᱚᱣᱟ ᱠᱷᱟᱨᱥᱟᱣᱟ ᱜᱩᱞᱤ ᱠᱟᱱᱰ ᱨᱮᱭᱟᱜ ᱵᱮᱯᱟᱨᱴᱟᱜ ᱵᱟᱲᱟᱭᱚᱜ ᱠᱟᱱᱟ᱾ ᱟᱨᱦᱚᱸ ᱢᱤᱫᱴᱮᱱ ᱮ ᱚᱞ ᱠᱟᱜᱼᱟ, ᱢᱚᱦᱟᱨᱟᱡᱟ ᱯᱤ ᱠᱮ ᱫᱮᱵ ᱮ ᱚᱞ ᱠᱟᱜᱼᱟ, ᱡᱟᱦᱟᱸ ᱢᱮᱢᱳᱭᱟᱨ ᱚᱯᱷ ᱮ ᱵᱟᱭᱜᱟᱱ ᱮᱨᱟ, ᱱᱚᱣᱟ ᱵᱳᱭ ᱚᱞ ᱠᱟᱫᱟ᱾ ᱱᱚᱣᱟ ᱠᱚ ᱵᱳᱭ ᱯᱟᱲᱦᱟᱣ ᱞᱮᱱᱠᱷᱟᱱ ᱡᱟᱦᱟᱸ ᱠᱷᱟᱨᱥᱟᱣᱟ ᱜᱩᱞᱤ ᱠᱟᱱᱰ ᱢᱮᱱᱟᱜᱼᱟ, ᱱᱚᱣᱟ ᱠᱷᱟᱨᱥᱟᱣᱟ ᱜᱩᱞᱤ ᱠᱟᱱᱰ ᱨᱮᱭᱟᱜ ᱵᱮᱯᱟᱨᱴᱟᱜ ᱤᱫᱤ ᱠᱟᱛᱮ ᱟᱹᱰᱤ ᱜᱟᱱ ᱜᱟᱹᱦᱤᱨ ᱛᱮ ᱵᱟᱰᱟᱭᱚᱜᱼᱟ᱾ ᱟᱨᱦᱚᱸ ᱠᱟᱛᱷᱟ ᱦᱩᱭᱩᱜ ᱠᱟᱱᱟ ᱱᱚᱣᱟ ᱡᱮ ᱡᱷᱟᱲᱠᱷᱚᱸᱰ ᱛᱮᱦᱮᱧ ᱧᱟᱢ ᱞᱟᱹᱜᱤᱫ, ᱟᱹᱫᱤᱵᱟᱹᱥᱤ ᱠᱚ ᱢᱤᱫᱴᱮᱱ ᱟᱞᱟᱫᱟ ᱥᱴᱮᱴ ᱧᱟᱢ ᱞᱟᱹᱜᱤᱫ ᱟᱵᱚᱨᱮᱱ ᱦᱚᱲ ᱩᱱᱟᱹᱜ ᱟᱸᱴ ᱠᱚ ᱥᱚᱝᱜᱷᱚᱨᱥ ᱮᱱᱟ ᱟᱨ ᱩᱱᱟᱹᱜ ᱥᱟᱸᱜᱮ ᱠᱚ ᱜᱚᱡ ᱮᱱᱟ᱾ ᱱᱚᱣᱟ ᱜᱚᱡ ᱮᱱ ᱛᱟᱭᱚᱢ ᱚᱸᱰᱮ ᱢᱤᱫᱴᱮᱱ ᱟᱭᱤᱱ ᱠᱚ ᱞᱟᱜᱟᱣ ᱞᱮᱜᱼᱟ᱾ ᱚᱱᱟ ᱟᱭᱤᱱ ᱫᱚ ᱦᱩᱭᱩᱜ ᱠᱟᱱᱟ ᱢᱟᱨᱥᱟᱞ ᱞᱚ᱾ ᱢᱟᱨᱥᱟᱞ ᱞᱚ ᱠᱚ ᱞᱟᱜᱟᱣ ᱞᱮᱜᱼᱟ ᱚᱱᱟ ᱟᱭᱤᱱ᱾ ᱱᱚᱣᱟ ᱢᱟᱨᱥᱟᱞ ᱞᱚ ᱪᱮᱫ ᱠᱟᱱᱟ ᱰᱤᱴᱮᱞ ᱛᱮ ᱤᱧ ᱵᱟᱹᱧ ᱵᱟᱰᱟᱭ ᱦᱚᱪᱚ ᱫᱟᱲᱮᱭᱟᱯᱮ ᱠᱟᱱᱟ, ᱡᱟᱦᱟᱸ ᱛᱤᱱ ᱠᱷᱚᱸᱫᱽᱨᱚᱝ ᱧᱟᱢ ᱞᱮᱠᱷᱟᱱ ᱟᱯᱮᱧ ᱵᱟᱰᱟᱭ ᱦᱚᱪᱚ ᱯᱮᱭᱟ᱾ ᱛᱚ ᱚᱱᱟ ᱢᱟᱨᱥᱟᱞ ᱞᱚ ᱡᱚᱠᱷᱚᱱ ᱠᱚ ᱞᱟᱜᱟᱣ ᱞᱮᱜᱼᱟ, ᱤᱱᱟᱹ ᱛᱟᱭᱚᱢ ᱩᱲᱤᱥᱥᱟ ᱥᱚᱨᱠᱟᱨ ᱠᱤᱪᱨᱤᱡ ᱮ ᱠᱳᱞ ᱞᱮᱫᱟ᱾ ᱠᱤᱪᱨᱤᱡ ᱮ ᱠᱳᱞ ᱞᱮᱫᱟ ᱱᱩᱠᱩ ᱠᱚ ᱦᱚᱲ ᱠᱚ ᱞᱟᱹᱜᱤᱫ, ᱡᱟᱦᱟᱸᱭ ᱠᱚ ᱦᱚᱲ ᱨᱮᱱ ᱠᱚ ᱜᱚᱡ ᱮᱱᱟ ᱠᱚ, ᱛᱷᱨᱩ ᱛᱮᱠᱚ ᱜᱚᱡ ᱮᱱᱟ, ᱩᱱᱠᱩ ᱠᱚ ᱞᱟᱹᱜᱤᱫ᱾ ᱛᱚ ᱩᱱ ᱥᱚᱢᱚᱭ ᱩᱱᱠᱩ ᱠᱚ ᱦᱚᱲ, ᱩᱱᱠᱩ ᱠᱚ ᱟᱹᱫᱤᱵᱟᱹᱥᱤ ᱠᱚ ᱚᱱᱟ ᱠᱚ ᱯᱨᱚᱛᱤᱵᱟᱫ ᱞᱮᱜᱼᱟ᱾ ᱟᱨ ᱚᱱᱟ ᱠᱤᱪᱨᱤᱡ ᱵᱟᱝ ᱠᱚ ᱦᱟᱛᱟᱣ ᱞᱮᱫᱟ ᱠᱚ, ᱨᱤᱡᱮᱠᱴ ᱞᱮᱫᱟ ᱠᱚ, ᱨᱤᱡᱮᱠᱴ ᱠᱮᱫᱟ ᱠᱚ ᱡᱮ ᱟᱞᱮᱨᱮᱱ ᱦᱚᱲᱮᱢ ᱜᱚᱡ ᱠᱮᱫ ᱠᱚᱣᱟ, ᱴᱷᱩ ᱠᱟᱛᱮᱢ ᱜᱚᱡ ᱠᱮᱫ ᱠᱚᱣᱟ, ᱵᱤᱱᱟᱹ ᱫᱩᱥᱤ ᱛᱮᱢ ᱜᱚᱡ ᱠᱮᱫ ᱠᱚᱣᱟ, ᱠᱳᱱᱳ ᱠᱟᱨᱚᱱ ᱵᱟᱹᱱᱩᱜᱼᱟ᱾ ᱟᱨ ᱟᱢ ᱜᱮ ᱟᱨᱦᱚᱸ ᱛᱮᱦᱮᱧ ᱟᱞᱮ ᱠᱤᱪᱨᱤᱡ ᱮᱢ ᱮᱢᱟᱞᱮ ᱠᱟᱱᱟ, ᱟᱞᱮ ᱠᱤᱪᱨᱤᱡ ᱵᱟᱞᱮ ᱦᱟᱛᱟᱣᱟ᱾ ᱛᱚ ᱛᱮᱦᱮᱧᱟᱜ ᱱᱚᱣᱟ ᱠᱷᱟᱨᱥᱟᱣᱟ ᱜᱩᱞᱤ ᱠᱟᱱᱰ ᱨᱮᱭᱟᱜ ᱫᱚ ᱱᱚᱣᱟ ᱛᱟᱦᱮᱸ ᱠᱟᱱᱟ, ᱠᱤᱱᱛᱩ ᱢᱮᱱᱮᱫ ᱫᱚ ᱪᱮᱫ ᱛᱤᱸᱜᱩᱜ ᱠᱟᱱᱟ? ᱩᱫᱽᱫᱮᱥᱥᱚ ᱫᱚ ᱪᱮᱫ ᱛᱤᱸᱜᱩᱜ ᱠᱟᱱᱟ? ᱩᱫᱽᱫᱮᱥᱥᱚ ᱪᱮᱫ ᱛᱮᱦᱮᱧ ᱥᱟᱯᱷᱚᱞ ᱟᱠᱟᱱᱟ? ᱩᱫᱽᱫᱮᱥᱥᱚ ᱪᱮᱫ ᱛᱮᱦᱮᱧ ᱦᱩᱭ ᱯᱩᱨᱟᱹᱣ ᱟᱠᱟᱱᱟ? ᱵᱚᱱ ᱧᱟᱢ ᱠᱮᱫᱟ ᱵᱚᱱ, ᱩᱱᱟᱹᱜ 35,000 ᱦᱚᱲ ᱠᱚ ᱜᱚᱡ ᱮᱱ, ᱚᱱᱟ ᱨᱮᱭᱟᱜ ᱯᱷᱚᱞ ᱵᱚᱱ ᱧᱟᱢ ᱠᱟᱜᱼᱟ ᱵᱚᱱ, ᱡᱚ ᱵᱤᱞᱤ ᱠᱟᱛᱮ ᱵᱚᱱ ᱧᱟᱢ ᱠᱮᱫᱟ ᱵᱚᱱ? ᱡᱩᱫᱤ ᱵᱚᱱ ᱧᱮᱞ ᱞᱮᱠᱷᱟᱡ ᱱᱤᱛ ᱫᱷᱟᱹᱵᱤᱡ ᱨᱮᱦᱚᱸ ᱵᱟᱵᱚᱱ ᱧᱟᱢ ᱟᱠᱟᱫᱼᱟ᱾ ᱧᱟᱢ ᱟᱠᱟᱫᱼᱟ ᱵᱚᱱ ᱱᱟᱥᱮᱭᱟᱜ, ᱦᱮᱸ, ᱡᱷᱟᱲᱠᱷᱚᱸᱰ ᱵᱚᱱ ᱧᱟᱢ ᱠᱮᱫᱟ, ᱟᱵᱚᱨᱮᱱ ᱥᱚᱨᱠᱟᱨᱮ ᱛᱮᱭᱟᱨᱚᱜ ᱠᱟᱱᱟ, ᱟᱵᱚᱣᱟᱜ ᱯᱟᱨᱴᱤ ᱢᱮᱱᱟᱜᱼᱟ, ᱟᱵᱚᱣᱟᱜ, ᱢᱟᱱᱮ, ᱟᱵᱚ ᱞᱟᱹᱜᱤᱫ ᱟᱹᱰᱤ ᱠᱟᱪᱷᱮ ᱟᱹᱰᱤ ᱜᱟᱱ ᱢᱮᱱᱟᱜᱼᱟ᱾ ᱟᱨ ᱱᱚᱣᱟ ᱦᱚᱸᱧ ᱵᱟᱰᱟᱭ ᱦᱚᱪᱚ ᱠᱟᱱᱟ, ᱥᱚᱝᱵᱤᱫᱷᱟᱱ ᱨᱮᱦᱚᱸ ᱮᱠᱮᱱ ᱟᱵᱚᱣᱟᱜ ᱜᱮ ᱚᱞ ᱢᱮᱱᱟᱜᱼᱟ᱾ ᱱᱚᱣᱟ ᱤᱫᱤ ᱠᱟᱛᱮ ᱤᱧ ᱢᱤᱫᱴᱮᱱ ᱰᱤᱴᱮᱞ ᱵᱷᱤᱰᱤᱭᱳ ᱦᱟᱸᱜ ᱤᱧ ᱵᱮᱱᱟᱣᱟ, ᱟᱯᱮ ᱠᱚ ᱥᱟᱢᱟᱝ ᱨᱮ ᱦᱤᱡᱩᱜᱼᱟ᱾ ᱚᱱᱟ ᱞᱟᱹᱜᱤᱫ ᱛᱮ ᱟᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱱᱤᱭᱟᱹ ᱮᱢ ᱞᱟᱭᱤᱵᱷ 6380, ᱟᱨ ᱤᱧᱟᱹᱜ ᱵᱷᱤᱰᱤᱭᱳ, ᱵᱷᱤᱢ ᱥᱚᱨᱮᱱ, ᱤᱧ ᱜᱮ ᱵᱷᱤᱢ ᱥᱚᱨᱮᱱ, ᱟᱨ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱧᱮᱞ ᱛᱮᱜᱮ ᱛᱟᱦᱮᱱ ᱛᱟᱵᱚᱱ ᱯᱮ᱾ ᱢᱮᱱᱠᱷᱟᱱ ᱠᱟᱨᱚᱱ ᱫᱚ ᱱᱚᱰᱮ ᱜᱮ ᱨᱟᱠᱟᱵᱚᱜ ᱠᱟᱱᱟ, ᱟᱨ ᱵᱩᱡᱷᱟᱹᱣ ᱨᱮᱭᱟᱜ ᱞᱟᱹᱠᱛᱤ ᱠᱟᱱᱟ ᱡᱮ ᱱᱚᱜᱼᱚᱭ ᱩᱲᱤᱥᱥᱟ ᱥᱚᱨᱠᱟᱨ ᱠᱤᱪᱨᱤᱡ ᱮ ᱠᱳᱞ ᱠᱮᱫᱟ ᱠᱚ, ᱨᱤᱡᱮᱠᱴ ᱠᱮᱫᱟ ᱠᱚ᱾ ᱛᱮᱦᱮᱧᱟᱜ ᱫᱤᱱ ᱨᱮ ᱟᱯᱮ ᱠᱚ ᱱᱚᱣᱟ ᱵᱟᱲᱟᱭ ᱦᱚᱪᱚ, ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ, ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ ᱡᱮ ᱱᱚᱜᱼᱚᱭ ᱟᱵᱚᱨᱮᱱ ᱥᱚᱨᱠᱟᱨ ᱟᱹᱰᱤᱜᱟᱱ ᱠᱤᱪᱷᱩ ᱠᱚ ᱮᱢᱚᱜᱚᱜ ᱠᱟᱱᱟ, ᱢᱮᱱᱠᱷᱟᱱ ᱚᱠᱟᱴᱟᱜ ᱮᱢᱚᱜ ᱞᱟᱹᱠᱛᱤ ᱠᱟᱱᱟ ᱚᱱᱟ ᱵᱟᱠᱚ ᱮᱢᱚᱜᱚᱜ ᱠᱟᱱᱟ᱾ ᱪᱮᱫ ᱞᱮᱠᱟ? ᱟᱵᱚᱨᱮᱱ ᱥᱚᱨᱠᱟᱨ ᱱᱤᱛᱚᱜ ᱠᱤᱪᱨᱤᱡ ᱠᱚ ᱮᱢᱟ ᱵᱚᱱ ᱠᱟᱱᱟ, 2000 ᱴᱟᱠᱟ ᱠᱟᱛᱮ ᱠᱚ ᱮᱢᱟ ᱵᱚᱱ ᱠᱟᱱᱟ, ᱟᱨᱦᱚᱸ ᱟᱭᱢᱟ ᱨᱚᱠᱚᱢ ᱯᱷᱮᱥᱤᱞᱤᱴᱤ ᱠᱚ ᱮᱢ ᱫᱟᱲᱮᱭᱟᱵᱚᱱ ᱠᱟᱱᱟ, ᱦᱩᱭ ᱫᱟᱲᱮᱭᱟᱜ ᱠᱟᱱᱟ ᱮᱢ ᱫᱟᱲᱮᱭᱟᱵᱚᱱ ᱠᱟᱱᱟ ᱠᱚ᱾ ᱚᱱᱟ